ᱰᱩᱢᱠᱟ ᱥᱟᱱᱛᱟᱞ ᱯᱟᱨᱜᱟᱱᱟ ᱨᱮ ᱥᱴᱩᱰᱮᱱᱴᱥ ᱤᱭᱩᱱᱤᱭᱚᱱ ᱠᱚ ᱥᱤᱸᱜᱮ ᱢᱟᱦᱟ ᱦᱤᱞᱳᱜ ᱵᱳᱨᱤᱭᱟ ᱮᱢᱮᱞᱮ ᱞᱚᱵᱤᱱ ᱦᱮᱢᱵᱽᱨᱚᱢ ᱵᱟᱹᱜᱤ ᱠᱟᱛᱮ 17 ᱜᱚᱴᱟᱝ ᱮᱢᱮᱞᱮ ᱠᱚᱣᱟᱜ ᱵᱩᱥᱩᱵ ᱨᱮᱱᱟᱜ ᱯᱩᱛᱞᱟᱹ ᱵᱮᱱᱟᱣ ᱠᱟᱛᱮ ᱟᱛᱟᱨ ᱠᱮᱫᱟ᱾ ᱩᱱᱠᱩ ᱠᱚᱣᱟᱜ ᱞᱟᱹᱭ ᱡᱮ ᱡᱷᱟᱲᱠᱷᱚᱸᱰ ᱯᱚᱱᱚᱛ ᱨᱮ 1932 ᱠᱷᱟᱹᱛᱤᱭᱟᱱ ᱞᱮᱠᱟᱛᱮ ᱥᱟᱦᱤᱛᱭᱚ ᱱᱤᱛᱤ ᱵᱮᱱᱟᱣ ᱦᱩᱭᱩᱜ ᱢᱟ᱾ ᱫᱩᱢᱠᱟ ᱥᱟᱱᱛᱷᱟᱞ ᱯᱟᱨᱜᱟᱱᱟ ᱠᱚᱞᱮᱡᱽ ᱥᱴᱩᱰᱮᱱᱴ ᱠᱳᱚᱨᱰᱤᱱᱮᱴᱤᱝ ᱠᱚᱢᱤᱴᱤ ᱯᱟᱦᱴᱟ ᱠᱷᱚᱱᱟᱜ ᱥᱤᱸᱜᱤ ᱢᱟᱦᱟ ᱦᱤᱞᱳᱜ 1932 ᱠᱷᱟᱛᱤᱭᱟᱱ ᱞᱮᱠᱟᱛᱮ ᱡᱷᱟᱲᱠᱷᱚᱸᱰ ᱯᱚᱱᱚᱛ ᱨᱮ ᱥᱛᱷᱟᱱᱤᱭᱚ ᱱᱤᱛᱤ ᱞᱟᱹᱜᱩ ᱦᱚᱪᱚ ᱨᱮᱭᱟᱜ ᱫᱟᱹᱵᱤ ᱤᱫᱤ ᱠᱟᱛᱮ ᱢᱟᱨᱟᱝ ᱦᱩᱞᱥᱟᱹᱭ ᱠᱚ ᱥᱟᱯᱲᱟᱣ ᱞᱮᱫᱼᱟ᱾ ᱱᱚᱣᱟ ᱦᱩᱞᱥᱟᱹᱭ ᱨᱮ 17 ᱜᱚᱴᱟᱝ ᱡᱷᱟᱲᱠᱷᱚᱸᱰ ᱨᱮᱱ ᱵᱤᱫᱷᱟᱭᱚᱠ ᱠᱚᱣᱟᱜ ᱯᱩᱛᱞᱟᱹ ᱠᱚ ᱟᱛᱟᱨ ᱠᱮᱫᱟ᱾ ᱱᱚᱣᱟ ᱯᱩᱛᱞᱟᱹ ᱟᱛᱟᱨ ᱠᱟᱹᱢᱤ ᱦᱚᱨᱟ ᱨᱮ ᱯᱟᱹᱴᱷᱩᱣᱟᱹ ᱜᱚᱱᱚᱴᱷᱚᱱ ᱠᱚ ᱵᱳᱨᱤᱭᱚ ᱵᱤᱫᱷᱟᱭᱚᱠ ᱞᱚᱵᱤᱱ ᱦᱮᱢᱵᱽᱨᱚᱢᱟᱜ ᱯᱩᱛᱞᱟᱹ ᱵᱟᱝ ᱠᱚ ᱟᱛᱟᱨ ᱞᱮᱫᱼᱟ᱾ ᱩᱱᱠᱩ ᱜᱚᱱᱚᱴᱷᱚᱱ ᱨᱮᱱ ᱯᱟᱹᱴᱷᱩᱣᱟᱹ ᱠᱚᱣᱟᱜ ᱱᱚᱣᱟ ᱢᱮᱱ ᱡᱮ ᱞᱚᱵᱤᱱ ᱦᱮᱢᱵᱽᱨᱚᱢ ᱫᱚ ᱦᱚᱨ ᱰᱟᱦᱟᱨ ᱠᱷᱚᱱᱟᱜ ᱥᱚᱫᱚᱱ ᱦᱟᱹᱵᱤᱡ ᱛᱮ 1932 ᱨᱮᱭᱟᱜ ᱠᱷᱟᱹᱛᱤᱭᱟᱱ ᱞᱮᱠᱟᱛᱮ ᱥᱛᱷᱟᱱᱤᱭᱚ ᱱᱤᱛᱤ ᱵᱮᱱᱟᱣ ᱦᱚᱪᱚ ᱨᱮᱭᱟᱜ ᱫᱟᱹᱵᱤᱭ ᱨᱟᱠᱟᱵ ᱟᱠᱟᱫᱟ᱾ ᱚᱱᱟ ᱞᱟᱹᱜᱤᱫ ᱩᱱᱤᱭᱟᱜ ᱯᱩᱛᱞᱟᱹ ᱫᱚ ᱵᱟᱝ ᱠᱚ ᱟᱛᱟᱨ ᱞᱮᱫ ᱛᱟᱭᱟ᱾ ᱥᱟᱶᱛᱮ ᱱᱤᱛᱚᱜ ᱩᱱᱠᱩ ᱠᱚᱣᱟᱜ ᱞᱟᱹᱭ, ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱵᱤᱫᱷᱟᱭᱚᱠ ᱠᱚ ᱢᱮᱱᱟᱜ ᱟᱠᱟᱫ ᱠᱚᱣᱟ, ᱩᱱᱠᱩ 1932 ᱠᱷᱟᱹᱛᱤᱭᱟᱱ ᱠᱟᱛᱮ ᱥᱛᱷᱟᱱᱤᱭᱚ ᱱᱤᱛᱤ ᱞᱟᱹᱜᱩ ᱦᱚᱪᱚ ᱨᱮᱭᱟᱜ ᱫᱟᱹᱵᱤ ᱵᱟᱝ ᱠᱚ ᱨᱟᱠᱟᱵᱮᱫ ᱠᱟᱱᱟ᱾ संथाल परगना के सिर्फ बोरियो विधायक लोबिन हेम्ब्रम को छोड़ के हम लोग का सिर्फ एक ही मांग रहा है। हम लोग रैली भी किए, हम लोग उन लोग को सूचना भी दिए, उन लोग को आवेदन भी दिए, सभी विधायक को आगाह कर दिए थे कि हम लोग जो है, हम लोग को यहाँ 1932 खतियान आधारित स्थानीय नीति परिभाषित करें सरकार, साथ ही 1932 के खतियान आधारित यहाँ का नियोजन नीति बने, लेकिन सरकार इसमें चुप्पी साधी हुई है और हम लोग चरणबद्ध आंदोलन कर रहे हैं। और ये हम लोग का आज पुतला दहन कार्यक्रम है और अगला कार्यक्रम भी हम लोग का और भी है। ᱡᱷᱟᱲᱠᱷᱚᱸᱰ ᱯᱚᱱᱚᱛ ᱨᱮᱱ 17 ᱜᱚᱴᱟᱝ ᱡᱟᱦᱟᱸᱭ ᱮᱢᱮᱞᱮ ᱠᱚᱣᱟᱜ ᱟᱨ ᱢᱚᱱᱛᱨᱤ ᱠᱚᱣᱟᱜ ᱯᱩᱛᱞᱟᱹ ᱠᱚ ᱟᱛᱟᱨ ᱠᱮᱫᱟ, ᱩᱱᱠᱩᱣᱟᱜ ᱧᱩᱛᱩᱢ ᱫᱚ ᱦᱩᱭᱩᱜ ᱠᱟᱱᱟ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ, ᱦᱟᱯᱤᱡᱩᱞ ᱟᱱᱥᱟᱨᱤ, ᱟᱞᱚᱢᱜᱤᱨ ᱟᱞᱚᱢ, ᱵᱟᱫᱚᱞ ᱯᱟᱛᱨᱮᱞᱮᱠ, ᱵᱟᱥᱚᱱᱛ ᱥᱚᱨᱮᱱ, ᱱᱟᱱᱤᱞ ᱥᱚᱨᱮᱱ, ᱥᱴᱤᱯᱷᱟᱱ ᱢᱟᱨᱟᱱᱰᱤ, ᱚᱢᱤᱛ ᱢᱚᱱᱰᱚᱞ, ᱯᱨᱚᱫᱤᱯ ᱭᱟᱫᱚᱵ, ᱫᱤᱱᱮᱥ ᱵᱤᱞᱤᱭᱟᱢ ᱢᱟᱨᱰᱤ, ᱨᱚᱱᱫᱷᱤᱨ ᱥᱤᱝ, ᱱᱟᱨᱟᱭᱚᱱ, ᱫᱤᱯᱤᱠᱟ ᱥᱤᱝ ᱯᱟᱱᱰᱮ, ᱟᱱᱚᱱᱫ ᱳᱡᱷᱟ, ᱨᱚᱵᱤᱱᱫᱨᱚ ᱢᱟᱦᱟᱛᱚ, ᱤᱨᱯᱷᱟᱱ ᱟᱱᱥᱟᱨᱤ, ᱥᱤᱛᱟ ᱥᱚᱨᱮᱱ᱾ ᱱᱩᱠᱩ ᱮᱢᱮᱞᱮ ᱠᱚᱣᱟᱜ ᱵᱩᱥᱩᱵ ᱨᱮᱭᱟᱜ ᱯᱩᱛᱞᱟᱹ ᱵᱮᱱᱟᱣ ᱠᱟᱛᱮ ᱟᱛᱟᱨ ᱠᱮᱫᱟ ᱠᱚ ᱦᱚᱞᱟ ᱫᱩᱢᱠᱟ ᱨᱮ᱾ ᱩᱱᱠᱩ ᱯᱟᱹᱴᱷᱩᱣᱟᱹ ᱠᱚᱣᱟᱜ ᱱᱚᱣᱟ ᱫᱟᱹᱵᱤ ᱢᱮᱱᱟᱜ ᱠᱟᱫᱟ ᱡᱮ ᱡᱷᱟᱲᱠᱷᱚᱸᱰ ᱯᱚᱱᱚᱛ ᱨᱮ 1932 ᱠᱷᱟᱛᱤᱭᱟᱱ ᱞᱮᱠᱟᱛᱮ ᱥᱛᱷᱟᱱᱤᱭᱚ ᱱᱤᱛᱤ ᱵᱮᱱᱟᱜ ᱢᱟ, ᱟᱨ ᱱᱚᱣᱟ ᱥᱛᱷᱟᱱᱤᱭᱚ ᱱᱤᱛᱤ ᱵᱮᱱᱟᱣ ᱞᱮᱱᱠᱷᱟᱱ ᱜᱮ ᱱᱚᱰᱮ ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱟᱨ ᱡᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱱᱚᱰᱮ ᱠᱷᱚᱱᱟᱜ ᱪᱟᱹᱠᱨᱤ ᱠᱚ ᱧᱟᱢᱟ᱾ ᱩᱱᱠᱩ ᱠᱚᱣᱟᱜ ᱱᱚᱣᱟ ᱫᱟᱹᱵᱤ ᱢᱮᱱᱟᱜ ᱟᱠᱟᱫᱟ ᱡᱮ ᱟᱠᱚ ᱮᱴᱟᱜ ᱯᱚᱱᱚᱛ ᱨᱮᱠᱚ ᱪᱟᱞᱟᱜ ᱠᱟᱱ ᱠᱷᱟᱱ ᱚᱸᱰᱮ ᱠᱷᱚᱱ ᱠᱚ ᱞᱟᱜᱟᱭᱮᱫ ᱠᱚᱣᱟ, ᱪᱮᱫᱟᱜ ᱥᱮ ᱩᱱᱠᱩ ᱠᱚᱣᱟᱜ ᱱᱚᱣᱟ ᱢᱮᱱ ᱢᱮᱱᱟᱜ ᱟᱠᱟᱫᱟ ᱡᱮ ᱟᱯᱮ ᱫᱚ ᱟᱯᱮᱭᱟᱜ ᱯᱚᱱᱚᱛ ᱨᱮᱜᱮ ᱪᱟᱹᱠᱨᱤ ᱦᱟᱛᱟᱣ ᱯᱮ, ᱮᱴᱟᱜ ᱯᱚᱱᱚᱛ ᱨᱮᱫᱚ ᱟᱞᱚᱯᱮ ᱦᱤᱡᱩᱜᱼᱟ ᱢᱮᱱᱛᱮ ᱠᱟᱛᱷᱟ ᱠᱚ ᱞᱟᱹᱭ ᱟᱠᱟᱫᱼᱟ ᱯᱟᱹᱴᱷᱩᱣᱟᱹ ᱤᱭᱩᱱᱤᱭᱚᱱ ᱠᱚ᱾ ᱫᱩᱢᱠᱟ ᱠᱷᱚᱱᱟᱜ ᱟᱜᱚᱥᱴᱤᱱ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾